ᱥᱟᱱᱟᱢ ᱯᱟᱹᱴᱷᱩᱣᱟᱹ ᱠᱚᱜᱮ ᱛᱮᱦᱮᱧ ᱱᱟᱣᱟ ᱢᱤᱫᱴᱟᱝ ᱯᱚᱲᱦᱚᱱ ᱨᱮᱱᱟᱜ ᱠᱞᱟᱥ ᱨᱮ ᱥᱟᱹᱜᱩᱱ ᱫᱟᱨᱟᱢ᱾ ᱛᱚ ᱛᱮᱦᱮᱧ ᱡᱟᱦᱟᱸ ᱟᱵᱚ ᱯᱚᱲᱦᱚᱱ ᱵᱚᱱ ᱯᱟᱲᱦᱟᱣᱟ, ᱚᱱᱟ ᱫᱚ ᱦᱩᱭᱩᱜ ᱠᱟᱱᱟ ᱢᱚᱬᱮᱭᱟᱱᱟᱜ ᱪᱮᱯᱴᱟᱨ ᱥᱮ 5 ᱪᱮᱯᱴᱟᱨ᱾ 5 ᱪᱮᱯᱴᱟᱨ ᱨᱮ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱱᱤᱨᱚᱯᱮᱠᱠᱷᱚ ᱱᱟᱭ᱾ ᱱᱚᱣᱟ ᱱᱤᱨᱚᱯᱮᱠᱠᱷᱚ ᱱᱟᱭ ᱯᱚᱲᱦᱚᱱ ᱨᱮ ᱟᱵᱚᱣᱟᱜ ᱱᱟᱢᱵᱟᱨ ᱦᱟᱹᱴᱤᱧ ᱨᱮ ᱢᱮᱱᱟᱜᱼᱟ MCQ ᱫᱚ ᱵᱟᱨᱭᱟ ᱟᱨ ᱞᱚᱝ ᱠᱚᱥᱪᱮᱱ ᱫᱚ ᱦᱩᱭᱩᱜ ᱠᱟᱱᱟ ᱢᱤᱫᱴᱟᱝ 8 ᱱᱟᱢᱵᱟᱨ᱾ ᱱᱚᱣᱟᱴᱟᱜ ᱪᱮᱯᱴᱟᱨ ᱠᱷᱚᱱᱟᱜ ᱟᱵᱚᱣᱟᱜ ᱴᱳᱴᱟᱞ ᱦᱟᱹᱴᱤᱧ ᱢᱮᱱᱟᱜ ᱟᱠᱟᱫᱟ ᱛᱤᱱᱟᱹᱜ? 10 ᱱᱟᱢᱵᱟᱨ᱾ ᱱᱚᱣᱟ 10 ᱱᱟᱢᱵᱟᱨ ᱫᱤᱥᱟᱹ ᱠᱟᱛᱮ ᱜᱮ ᱟᱵᱚ ᱱᱚᱣᱟ ᱯᱚᱲᱦᱚᱱ ᱵᱚᱱ ᱯᱟᱲᱦᱟᱣᱟ᱾ ᱛᱚ 12 ᱪᱟᱱᱟᱪ ᱨᱮ ᱡᱟᱦᱟᱸ ᱢᱚᱬᱮᱭᱟᱱᱟᱜ ᱪᱮᱯᱴᱟᱨ, ᱱᱚᱣᱟ ᱫᱚ ᱟᱹᱰᱤ ᱢᱤᱫᱴᱟᱝ ᱜᱚᱱᱚᱝ ᱟᱱᱟᱜ ᱪᱮᱯᱴᱟᱨ ᱠᱟᱱᱟ᱾ ᱱᱚᱣᱟᱴᱟᱜ ᱪᱮᱯᱴᱟᱨ ᱯᱳᱭᱞᱳ ᱟᱵᱚ ᱵᱚᱱ ᱧᱮᱞᱟ ᱡᱮ ᱱᱤᱨᱚᱯᱮᱠᱠᱷᱚ ᱱᱟᱭ᱾ ᱢᱟᱲᱟᱝ ᱵᱚᱱ ᱯᱟᱲᱦᱟᱣ ᱞᱮᱫ ᱛᱟᱦᱮᱱᱟ ᱡᱮ ᱚᱱᱩᱢᱟᱱ, ᱚᱱᱩᱢᱟᱱ ᱵᱟᱨ ᱴᱷᱮᱱ ᱦᱟᱹᱴᱤᱧ ᱞᱮᱱ ᱛᱟᱦᱮᱱᱟ᱾ ᱚᱵᱚᱨᱦᱚ ᱚᱱᱩᱢᱟᱱ ᱫᱚ ᱪᱮᱫ ᱪᱮᱫ? ᱢᱤᱫᱴᱟᱝ ᱢᱟᱫᱽᱫᱷᱚᱢ ᱚᱱᱩᱢᱟᱱ, ᱢᱤᱫᱴᱟᱝ ᱫᱚ ᱦᱩᱭᱩᱜ ᱠᱟᱱᱟ ᱚᱢᱟᱫᱽᱫᱷᱚᱢ ᱚᱱᱩᱢᱟᱱ᱾ ᱱᱚᱣᱟ ᱢᱟᱫᱽᱫᱷᱚᱢ ᱚᱱᱩᱢᱟᱱ ᱜᱮ ᱱᱤᱛ ᱵᱟᱨ ᱴᱷᱮᱱ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱱᱤᱨᱚᱯᱮᱠᱠᱷᱚ ᱱᱟᱭ ᱟᱨ ᱫᱚᱥᱟᱨ ᱫᱚ ᱦᱩᱭᱩᱜ ᱠᱟᱱᱟ ᱪᱮᱫ? ᱥᱟᱯᱮᱠᱠᱷᱚ ᱱᱟᱭ᱾ ᱛᱚ ᱱᱚᱣᱟᱴᱟᱜ ᱪᱮᱯᱴᱟᱨ ᱨᱮ ᱥᱮ ᱱᱚᱣᱟᱴᱟᱜ ᱯᱚᱲᱦᱚᱱ ᱨᱮ ᱟᱵᱚᱣᱟᱜ ᱫᱚ ᱯᱟᱲᱦᱟᱣ ᱛᱮᱱᱟᱜ ᱫᱚ ᱦᱩᱭᱩᱜ ᱠᱟᱱᱟ ᱪᱮᱫ? ᱚᱱᱟ ᱫᱚ ᱦᱩᱭᱩᱜ ᱠᱟᱱᱟ ᱱᱚᱜᱼᱚ ᱱᱟ ᱱᱤᱨᱚᱯᱮᱠᱠᱷᱚ ᱱᱟᱭ᱾ ᱛᱚ ᱱᱚᱜᱼᱚᱭ ᱡᱟᱦᱟᱸ ᱱᱤᱨᱚᱯᱮᱠᱠᱷᱚ ᱱᱟᱭ, ᱱᱚᱣᱟ ᱱᱤᱨᱚᱯᱮᱠᱠᱷᱚ ᱱᱟᱭ ᱫᱚ ᱟᱵᱚ ᱚᱠᱟ ᱵᱚᱱ ᱢᱮᱛᱟᱜᱼᱟ? ᱱᱚᱣᱟ ᱱᱤᱨᱚᱯᱮᱠᱠᱷᱚ ᱱᱟᱭ ᱫᱚ ᱦᱩᱭᱩᱜ ᱠᱟᱱᱟ ᱪᱮᱫ? ᱢᱤᱫ ᱞᱮᱠᱟᱱ ᱚᱵᱚᱨᱦᱚᱢᱩᱞᱚᱠ ᱢᱟᱫᱽᱫᱷᱚᱢ ᱚᱱᱩᱢᱟᱱ, ᱡᱟᱦᱟᱸ ᱨᱮ ᱯᱚᱨᱚᱥᱯᱚᱨᱚᱥ ᱥᱟᱹᱜᱟᱹᱭᱟᱱ ᱵᱟᱨᱭᱟ ᱱᱤᱨᱚᱯᱮᱠᱠᱷᱚ ᱡᱩᱠᱛᱤ ᱟᱹᱭᱟᱹᱛ ᱠᱷᱚᱱ ᱢᱤᱫᱴᱟᱝ ᱱᱤᱨᱚᱯᱮᱠᱠᱷᱚ ᱥᱤᱫᱽᱫᱷᱟᱱᱛᱚ ᱛᱮᱭᱟᱨᱚᱜᱼᱟ ᱥᱮ ᱜᱚᱴᱟᱭ ᱦᱩᱭᱩᱜᱼᱟ᱾ ᱛᱟᱦᱞᱮ ᱱᱤᱨᱚᱯᱮᱠᱠᱷᱚ ᱱᱟᱭ ᱫᱚ ᱦᱩᱭᱩᱜ ᱠᱟᱱᱟ ᱚᱱᱟᱜᱮ, ᱡᱮ ᱱᱤᱨᱚᱯᱮᱠᱠᱷᱚ ᱱᱟᱭ ᱫᱚ ᱢᱤᱫ ᱞᱮᱠᱟᱱ ᱚᱵᱚᱨᱦᱚᱢᱩᱞᱚᱠ ᱢᱟᱫᱽᱫᱷᱚᱢ ᱚᱱᱩᱢᱟᱱ, ᱡᱟᱦᱟᱸ ᱨᱮ ᱯᱚᱨᱚᱥᱯᱚᱨ ᱥᱟᱹᱜᱟᱹᱭᱟᱱ ᱵᱟᱨᱭᱟ ᱱᱤᱨᱚᱯᱮᱠᱠᱷᱚ ᱡᱩᱠᱛᱤ ᱟᱹᱭᱟᱹᱛ ᱠᱷᱚᱱᱟᱜ ᱢᱤᱫᱴᱟᱝ ᱥᱤᱫᱽᱫᱷᱟᱱᱛᱚ ᱜᱚᱴᱟᱣ ᱦᱩᱭᱩᱜᱼᱟ, ᱚᱱᱟ ᱦᱩᱭᱩᱜ ᱠᱟᱱᱟ ᱱᱤᱨᱚᱯᱮᱠᱠᱷᱚ ᱱᱟᱭ᱾ ᱱᱤᱨᱚᱯᱮᱠᱠᱷᱚ ᱢᱮᱱᱫᱚ ᱚᱱᱟ ᱫᱚ ᱮᱠᱫᱚᱢ ᱚᱠᱚᱭ ᱪᱮᱛᱟᱱ ᱨᱮᱦᱚᱸ ᱱᱤᱨᱵᱷᱚᱨ ᱵᱟᱝ ᱛᱟᱦᱮᱱᱟ, ᱟᱡ ᱜᱮ ᱯᱩᱨᱟᱹ ᱱᱤᱨᱚᱯᱮᱠᱠᱷᱚ᱾ ᱛᱚ ᱱᱚᱜᱼᱚᱭ ᱡᱟᱦᱟᱸ ᱱᱤᱨᱚᱯᱮᱠᱠᱷᱚ ᱱᱟᱭ ᱵᱚᱱ ᱞᱟᱹᱭᱫᱟ, ᱡᱮ ᱱᱚᱜᱼᱚ ᱱᱟ ᱱᱤᱨᱚᱯᱮᱠᱠᱷᱚ ᱱᱟᱭ ᱨᱮᱱᱟᱜ ᱟᱵᱚ ᱱᱤᱛᱚᱜ ᱫᱚ ᱪᱮᱫ ᱵᱚᱱ ᱧᱮᱞᱟ? ᱡᱮ ᱱᱤᱨᱚᱯᱮᱠᱠᱷᱚ ᱱᱟᱭ ᱨᱮᱱᱟᱜ ᱱᱤᱛᱚᱜ ᱫᱚ ᱟᱵᱚ ᱱᱤᱨᱚᱯᱮᱠᱠᱷᱚ ᱱᱟᱭ ᱨᱮᱱᱟᱜ ᱜᱚᱲᱦᱚᱱ ᱵᱚᱱ ᱧᱮᱞᱟ᱾ ᱡᱮ ᱱᱚᱣᱟ ᱱᱤᱨᱚᱯᱮᱠᱠᱷᱚ ᱱᱟᱭ ᱨᱮᱱᱟᱜ ᱜᱚᱲᱦᱚᱱ ᱫᱚ ᱚᱠᱟ ᱞᱮᱠᱟ? ᱱᱤᱨᱚᱯᱮᱠᱠᱷᱚ ᱱᱟᱭ ᱨᱮᱱᱟᱜ ᱜᱚᱲᱦᱚᱱ ᱫᱚ ᱦᱩᱭᱩᱜ ᱠᱟᱱᱟ ᱱᱚᱜᱼᱚ ᱱᱟ ᱯᱮᱭᱟ, ᱪᱮᱫ ᱛᱟᱦᱮᱱᱟ? ᱯᱮᱭᱟ ᱡᱩᱠᱛᱤ ᱟᱹᱭᱟᱹᱛ ᱥᱮ ᱵᱚᱪᱚᱱ ᱛᱟᱦᱮᱱᱟ᱾ ᱛᱚ ᱯᱮᱭᱟ ᱡᱟᱦᱟᱸ ᱡᱩᱠᱛᱤ ᱥᱮ ᱵᱚᱪᱚᱱ ᱛᱟᱦᱮᱱᱟ, ᱛᱟᱦᱞᱮ ᱱᱚᱣᱟ ᱨᱮᱱᱟᱜ ᱜᱚᱲᱦᱚᱱ ᱞᱮᱠᱟᱛᱮ ᱟᱵᱚ ᱡᱩᱫᱤ ᱵᱚᱱ ᱞᱟᱹᱭᱟ ᱡᱮ ᱱᱤᱨᱚᱯᱮᱠᱠᱷᱚ ᱱᱟᱭ ᱨᱮᱫᱚ ᱯᱮᱭᱟ ᱵᱚᱪᱚᱱ ᱛᱟᱦᱮᱱᱟ ᱥᱮ ᱯᱮᱭᱟ ᱡᱩᱠᱛᱤ ᱟᱹᱭᱟᱹᱛ ᱛᱟᱦᱮᱱᱟ᱾ ᱯᱳᱭᱞᱳ ᱨᱮᱱᱟᱜ ᱡᱩᱠᱛᱤ ᱟᱹᱭᱟᱹᱛ ᱫᱚᱠᱚ ᱢᱮᱛᱟᱜ ᱠᱟᱱᱟ ᱢᱩᱲᱩᱫ ᱡᱩᱠᱛᱤ ᱟᱹᱭᱟᱹᱛ᱾ ᱫᱚᱥᱟᱨ ᱨᱮᱱᱟᱜ ᱡᱩᱠᱛᱤ ᱟᱹᱭᱟᱹᱛ ᱫᱚ ᱫᱚᱥᱟᱨ ᱡᱩᱠᱛᱤ ᱟᱹᱭᱟᱹᱛ ᱥᱮ ᱚᱯᱚᱫᱷᱟᱱ ᱡᱩᱠᱛᱤ ᱟᱹᱭᱟᱹᱛ᱾ ᱛᱮᱥᱟᱨ ᱨᱮᱱᱟᱜ ᱫᱚ ᱦᱩᱭᱩᱜ ᱠᱟᱱᱟ ᱥᱤᱫᱽᱫᱷᱟᱱᱛᱚ᱾ ᱱᱚᱣᱟ ᱯᱮᱭᱟ ᱵᱚᱪᱚᱱ ᱟᱵᱚᱣᱟᱜ ᱱᱤᱨᱚᱯᱮᱠᱠᱷᱚ ᱵᱚᱪᱚᱱ ᱨᱮ, ᱱᱤᱨᱚᱯᱮᱠᱠᱷᱚ ᱱᱟᱭ ᱨᱮ ᱛᱟᱦᱮᱱᱟ᱾ ᱤᱱᱟᱹ ᱯᱚᱨᱮ ᱱᱚᱜᱼᱚᱭ ᱡᱟᱦᱟᱸ ᱯᱮᱭᱟ ᱱᱤᱨᱚᱯᱮᱠᱠᱷᱚ ᱱᱟᱭ ᱵᱚᱪᱚᱱ ᱵᱚᱱ ᱧᱟᱢ ᱮᱫᱟ, ᱚᱱᱟᱨᱮ ᱯᱮᱭᱟ ᱯᱚᱫ ᱵᱟᱨ ᱫᱷᱟᱣ ᱠᱟᱛᱮ ᱵᱮᱣᱦᱟᱨᱚᱜᱼᱟ᱾ ᱡᱮᱢᱚᱱ ᱱᱚᱰᱮ ᱱᱚᱣᱟ ᱫᱚ ᱦᱩᱭᱩᱜ ᱠᱟᱱᱟ S ᱟᱨ ᱱᱚᱣᱟ ᱫᱚ ᱦᱩᱭᱩᱜ ᱠᱟᱱᱟ P, ᱱᱚᱣᱟ ᱦᱚᱸ ᱦᱩᱭᱩᱜ ᱠᱟᱱᱟ S, ᱱᱚᱣᱟ ᱫᱚ ᱦᱩᱭᱩᱜ ᱠᱟᱱᱟ M, ᱱᱚᱣᱟ ᱦᱚᱸ P ᱟᱨ ᱱᱚᱣᱟ ᱦᱩᱭᱩᱜ ᱠᱟᱱᱟ M᱾ S ᱨᱮᱱᱟᱜ ᱢᱮᱱᱮᱫ ᱫᱚ ᱦᱩᱭᱩᱜ ᱠᱟᱱᱟ ᱪᱮᱫ? ᱯᱚᱠᱠᱷᱚ ᱯᱚᱫ᱾ P ᱨᱮᱱᱟᱜ ᱢᱮᱱᱮᱫ ᱫᱚ ᱦᱩᱭᱩᱜ ᱠᱟᱱᱟ ᱥᱟᱫᱷᱭᱚ ᱯᱚᱫ᱾ M ᱨᱮᱱᱟᱜ ᱢᱮᱱᱮᱫ ᱫᱚ ᱦᱩᱭᱩᱜ ᱠᱟᱱᱟ ᱦᱮᱛᱩ ᱯᱚᱫ᱾ ᱛᱟᱦᱞᱮ ᱧᱮᱞᱟᱵᱚᱱ ᱱᱚᱰᱮ ᱦᱮᱛᱩ ᱯᱚᱫ ᱢᱤᱫᱴᱟᱝ, ᱱᱚᱰᱮ ᱢᱤᱫᱴᱟᱝ, ᱵᱟᱨ ᱫᱷᱟᱣ ᱵᱮᱣᱦᱟᱨ ᱟᱠᱟᱱᱟ᱾ ᱱᱚᱰᱮ S, ᱱᱚᱰᱮ ᱦᱚᱸ S, ᱵᱟᱨ ᱫᱷᱟᱣ ᱵᱮᱣᱦᱟᱨ ᱟᱠᱟᱱᱟ᱾ ᱱᱚᱰᱮ ᱦᱚᱸ P ᱟᱨ ᱱᱚᱰᱮ ᱦᱚᱸ P, ᱵᱟᱨ ᱫᱷᱟᱣ ᱵᱮᱣᱦᱟᱨ ᱟᱠᱟᱱᱟ᱾ ᱛᱟᱦᱞᱮ ᱯᱮᱭᱟ ᱯᱚᱫ ᱵᱟᱨ ᱫᱷᱟᱣ ᱠᱟᱛᱮ ᱱᱚᱰᱮ ᱵᱮᱣᱦᱟᱨ ᱟᱠᱟᱱᱟ᱾ ᱦᱩᱭ ᱠᱟᱱᱟ᱾ ᱛᱟᱦᱞᱮ ᱱᱮᱜᱼᱮ ᱱᱤᱭᱟᱹ ᱦᱩᱭᱩᱜ ᱠᱟᱱᱟ ᱱᱤᱨᱚᱯᱮᱠᱠᱷᱚ ᱱᱟᱭ ᱨᱮᱱᱟᱜ ᱜᱚᱲᱦᱚᱱ᱾ ᱛᱟᱦᱞᱮ ᱱᱤᱨᱚᱯᱮᱠᱠᱷᱚ ᱱᱟᱭ ᱨᱮ ᱪᱮᱫ ᱵᱚᱱ ᱧᱮᱞᱟ? ᱡᱮ ᱯᱮᱭᱟ ᱡᱩᱠᱛᱤ ᱟᱹᱭᱟᱹᱛ ᱥᱮ ᱵᱚᱪᱚᱱ ᱛᱟᱦᱮᱱᱟ᱾ ᱯᱳᱭᱞᱳ ᱨᱮᱱᱟᱜ ᱫᱚ ᱢᱩᱲᱩᱫ ᱡᱩᱠᱛᱤ ᱟᱹᱭᱟᱹᱛ, ᱫᱚᱥᱟᱨ ᱨᱮᱱᱟᱜ ᱫᱚ ᱫᱚᱥᱟᱨ ᱡᱩᱠᱛᱤ ᱟᱹᱭᱟᱹᱛ ᱥᱮ ᱚᱯᱚᱫᱷᱟᱱ ᱡᱩᱠᱛᱤ ᱟᱹᱭᱟᱹᱛ, ᱟᱨ ᱛᱮᱥᱟᱨ ᱨᱮᱫᱚ ᱥᱤᱫᱽᱫᱷᱟᱱᱛᱚ᱾ ᱯᱮᱭᱟ ᱱᱤᱨᱚᱯᱮᱠᱠᱷᱚ ᱵᱚᱪᱚᱱ ᱨᱮᱜᱮ ᱯᱮᱭᱟ ᱯᱚᱫ ᱵᱟᱨ ᱫᱷᱟᱣ ᱠᱟᱛᱮ ᱡᱚᱛᱚ ᱨᱮ ᱵᱮᱣᱦᱟᱨᱚᱜᱼᱟ᱾ ᱦᱮᱛᱩ ᱯᱚᱫ, ᱯᱚᱠᱠᱷᱚ ᱯᱚᱫ ᱟᱨ ᱥᱟᱫᱷᱭᱚ ᱯᱚᱫ ᱵᱟᱨ ᱫᱷᱟᱣ ᱠᱟᱛᱮ ᱱᱚᱰᱮ ᱵᱮᱣᱦᱟᱨ ᱟᱠᱟᱱᱟ᱾ ᱛᱟᱦᱞᱮ ᱱᱚᱜᱼᱚ ᱱᱟ ᱨᱮᱱᱟᱜ ᱜᱚᱲᱦᱚᱱ ᱡᱟᱦᱟᱸ ᱞᱮᱠᱟ ᱧᱮᱞᱚᱜ ᱠᱟᱱᱟ, ᱱᱚᱜᱼᱚ ᱱᱟ ᱜᱚᱲᱦᱚᱱ ᱫᱚ ᱟᱵᱚᱣᱟᱜ ᱠᱤᱱᱛᱩ ᱮᱠᱟᱞ ᱛᱟᱦᱮᱱ ᱞᱟᱹᱠᱛᱤᱭᱟ, ᱵᱟᱝᱠᱷᱟᱱ ᱟᱵᱚᱣᱟᱜ ᱱᱤᱨᱚᱯᱮᱠᱠᱷᱚ ᱱᱟᱭ ᱠᱤᱱᱛᱩ ᱵᱟᱝ ᱦᱩᱭ ᱫᱟᱲᱮᱭᱟᱜᱼᱟ᱾ ᱛᱟᱦᱞᱮ ᱟᱵᱚ ᱡᱚᱠᱷᱚᱱ ᱱᱚᱰᱮ ᱠᱷᱚᱱᱟᱜ ᱡᱟᱦᱟᱱᱟᱜ ᱵᱚᱱ ᱵᱤᱪᱟᱹᱨ ᱞᱟᱹᱜᱤᱫᱚᱜᱼᱟ, ᱚᱱᱟ ᱫᱚ ᱠᱟᱱ ᱛᱟᱭᱚᱢ ᱛᱮ ᱟᱨᱦᱚᱸ ᱵᱚᱱ ᱧᱟᱢᱟ᱾ ᱡᱚᱠᱷᱚᱱ ᱵᱚᱱ ᱵᱤᱪᱟᱹᱨᱟ, ᱯᱷᱮᱰᱟᱛ ᱨᱮᱫᱚ ᱱᱚᱜᱼᱚ ᱱᱚᱝᱠᱟᱱ ᱜᱚᱲᱦᱚᱱ ᱟᱵᱚ ᱵᱚᱱ ᱥᱤᱨᱡᱚᱱᱟ, ᱤᱱᱟᱹ ᱛᱟᱭᱚᱢ ᱜᱮ ᱟᱫᱚ ᱱᱚᱣᱟ ᱫᱚ ᱟᱵᱚ ᱵᱚᱱ ᱛᱮᱭᱟᱨᱟ᱾ ᱛᱟᱦᱞᱮ ᱱᱤᱨᱚᱯᱮᱠᱠᱷᱚ ᱱᱟᱭ ᱟᱥᱚᱜ ᱠᱟᱹᱱᱟᱹᱧ ᱱᱚᱣᱟ ᱱᱤᱨᱚᱯᱮᱠᱠᱷᱚ ᱱᱟᱹᱭ ᱨᱮᱱᱟᱜ ᱡᱟᱦᱟᱸ ᱜᱚᱲᱦᱚᱱ, ᱱᱚᱣᱟ ᱫᱚ ᱥᱟᱱᱟᱢ ᱦᱚᱲ ᱠᱚ ᱵᱩᱡᱷᱟᱹᱣ ᱫᱟᱲᱮ ᱠᱟᱣᱫᱟ᱾ ᱟᱨ ᱱᱚᱜᱼᱚᱭ ᱡᱟᱦᱟᱸ ᱢᱩᱬᱩᱫ ᱡᱩᱠᱛᱤ ᱟᱹᱭᱟᱹᱛ, ᱱᱚᱜᱼᱚ ᱱᱟᱠᱤᱱ ᱪᱮᱛᱟᱱ ᱨᱮ ᱱᱤᱨᱵᱷᱚᱨ ᱠᱟᱛᱮ ᱢᱤᱫᱴᱟᱝ ᱥᱤᱫᱽᱫᱷᱟᱱᱛᱚ ᱜᱚᱴᱟ ᱦᱩᱭ ᱠᱟᱱᱟ᱾ ᱛᱟᱦᱞᱮ ᱱᱚᱜᱼᱚ ᱱᱟᱠᱤᱱ ᱪᱮᱛᱟᱱ ᱨᱮᱜᱮ ᱱᱤᱨᱵᱷᱚᱨᱥᱤᱞ ᱢᱮᱱᱟᱜᱼᱟ᱾ ᱟᱨ ᱱᱚᱰᱮ ᱢᱤᱫᱴᱟᱝ ᱪᱮᱫ ᱥᱤᱫᱽᱫᱷᱟᱱᱛᱚ ᱜᱚᱴᱟ ᱦᱩᱭᱩᱜ ᱠᱟᱱᱟ᱾ ᱢᱮᱱᱠᱷᱟᱱ ᱱᱚᱣᱟ ᱠᱤᱱ ᱫᱚ ᱵᱟᱱᱟᱨ ᱜᱮ ᱱᱤᱨᱚᱯᱮᱠᱠᱷᱚ᱾ ᱱᱚᱣᱟ ᱠᱤᱱ ᱫᱚ ᱟᱫᱚ ᱚᱠᱚᱭ ᱴᱷᱮᱱ ᱦᱚᱸ ᱵᱟᱝ, ᱮᱠᱢᱟᱛᱨᱚ ᱱᱩᱠᱤᱱ ᱪᱷᱟᱲᱟ ᱮᱴᱟᱜ ᱨᱮᱫᱚ ᱵᱟᱹᱠᱤᱱ ᱱᱤᱨᱵᱷᱚᱨᱥᱤᱞ ᱠᱟᱱᱟ᱾ ᱟᱨ ᱱᱚᱣᱟ ᱠᱤᱱ ᱠᱷᱚᱱᱟᱜ ᱜᱮ ᱚᱱᱤᱵᱟᱨᱡᱚ ᱵᱷᱟᱵᱽᱛᱮ ᱚᱱᱟ ᱥᱤᱫᱽᱫᱷᱟᱱᱛᱚ ᱱᱚᱰᱮ ᱧᱟᱢ ᱟᱠᱟᱱᱟ᱾ ᱱᱚᱣᱟ ᱦᱩᱭᱩᱜ ᱠᱟᱱᱟ ᱟᱵᱚᱣᱟᱜ ᱱᱤᱨᱚᱯᱮᱠᱠᱷᱚ ᱱᱟᱹᱭ ᱨᱮᱱᱟᱜ ᱜᱚᱲᱦᱚᱱ᱾ ᱵᱩᱡᱷᱟᱹᱣ ᱠᱟᱱᱟ? ᱛᱚ ᱟᱥᱚᱜ ᱠᱟᱹᱱᱟᱹᱧ ᱱᱚᱣᱟ ᱱᱤᱨᱚᱯᱮᱠᱠᱷᱚ ᱱᱟᱹᱭ ᱨᱮᱱᱟᱜ ᱜᱚᱲᱦᱚᱱ ᱫᱚ ᱥᱟᱱᱟᱢ ᱠᱚᱜᱮ ᱯᱮ ᱵᱩᱡᱷᱟᱹᱣ ᱛᱤᱭᱳᱜ ᱠᱟᱫᱟ᱾ ᱛᱚ ᱛᱟᱭᱚᱢ ᱫᱟᱨᱟᱢ ᱟᱨᱦᱚᱸ ᱮᱴᱟᱜ ᱵᱷᱤᱰᱤᱭᱳ ᱨᱮ ᱟᱨᱦᱚᱸ ᱱᱚᱣᱟ ᱨᱮᱱᱟᱜ ᱥᱟᱸᱜᱮ ᱵᱚᱱ ᱜᱟᱞᱚᱪᱟ᱾